ᱡᱷᱟᱲᱠᱷᱚᱸᱰ ᱯᱚᱱᱚᱛ ᱨᱮᱱᱟᱜ ᱟᱹᱰᱤ ᱜᱟᱱ ᱴᱷᱟᱶ ᱨᱮᱜᱮ ᱴᱷᱤᱠ ᱥᱟᱺᱦᱤᱡ ᱨᱮᱥᱚᱱ ᱵᱟᱝ ᱮᱢ ᱨᱮᱱᱟᱜ ᱚᱵᱷᱤᱡᱳᱜᱽ, ᱟᱨ ᱡᱟᱦᱟᱸ ᱠᱷᱟᱹᱛᱤᱨ ᱛᱮ ᱥᱟᱫᱷᱟᱨᱚᱱ ᱦᱚᱲ ᱠᱚ ᱨᱟᱹᱜᱤ ᱠᱚ ᱥᱚᱫᱚᱨ ᱟᱠᱟᱫᱟ᱾ ᱟᱨ ᱴᱷᱤᱠ ᱚᱱᱠᱟ ᱜᱮ ᱟᱨᱦᱚᱸ ᱪᱤᱛᱟᱹᱨ ᱧᱮᱞ ᱧᱟᱢᱮᱱᱟ ᱥᱟᱦᱮᱵᱽᱜᱚᱸᱡᱽ ᱨᱮᱱᱟᱜ ᱱᱤᱯᱯᱚᱱ ᱟᱛᱳ ᱨᱮ᱾ ᱚᱸᱰᱮ ᱨᱮᱱ ᱦᱚᱲ ᱠᱚ ᱚᱵᱷᱤᱡᱳᱜᱽ ᱮᱫᱟ, ᱚᱸᱰᱮ ᱨᱮᱱ ᱨᱮᱥᱚᱱ ᱰᱤᱞᱟᱨ ᱴᱷᱤᱠ ᱥᱟᱺᱦᱤᱡ ᱨᱮᱥᱚᱱ ᱵᱟᱭ ᱮᱢᱟ ᱟᱠᱚ ᱠᱟᱱᱟ, ᱟᱨ ᱚᱱᱟ ᱠᱷᱟᱹᱛᱤᱨ ᱛᱮ ᱩᱱᱠᱩ ᱥᱟᱦᱮᱵᱽᱜᱚᱸᱡᱽ ᱰᱤᱥᱤ ᱴᱷᱮᱱ ᱱᱟᱹᱞᱤᱥ ᱪᱤᱴᱷᱤ ᱥᱟᱠᱟᱢ ᱠᱚ ᱵᱷᱮᱡᱟ ᱠᱮᱫᱟ᱾ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱡᱟᱦᱟᱸ ᱟᱹᱫᱤᱵᱟᱹᱥᱤ ᱴᱚᱞᱟ ᱠᱚ ᱢᱮᱱᱟᱜ ᱟᱠᱟᱫᱟ, ᱚᱱᱟ ᱴᱚᱞᱟ ᱨᱮᱱ ᱟᱹᱛᱩ ᱦᱚᱲ ᱠᱚ ᱨᱟᱥᱚᱱ ᱪᱟᱣᱞᱮ ᱪᱮᱛᱟᱱ ᱨᱮᱜᱮ ᱡᱟᱹᱥᱛᱤ ᱠᱟᱭᱛᱮ ᱠᱚ ᱵᱷᱚᱨᱥᱟᱜ ᱛᱟᱦᱮᱱᱟ᱾ ᱟᱨ ᱟᱹᱰᱤ ᱫᱷᱟᱣ ᱜᱮ ᱨᱟᱥᱚᱱ ᱰᱤᱞᱟᱨ ᱵᱤᱨᱩᱫᱷ ᱛᱮ ᱟᱹᱛᱩ ᱦᱚᱲ ᱠᱚ ᱦᱩᱞᱥᱟᱹᱭ ᱟᱠᱟᱫᱟ᱾ ᱟᱠᱚᱣᱟᱜ ᱟᱨᱳᱯ ᱢᱮᱱᱟᱜ ᱟᱠᱟᱫ ᱛᱟᱠᱚᱣᱟ ᱡᱮ ᱨᱟᱥᱚᱱ ᱰᱤᱞᱟᱨ ᱱᱟᱯᱟᱭ ᱥᱟᱹᱭ ᱛᱮ ᱨᱟᱥᱚᱱ ᱨᱮᱭᱟᱜ ᱪᱟᱣᱞᱮ ᱠᱚ ᱵᱟᱝ ᱠᱚ ᱮᱢᱚᱜ ᱠᱟᱱᱟ᱾ ᱢᱮᱱᱠᱷᱟᱱ ᱱᱤᱭᱟᱹ ᱫᱷᱟᱣ ᱵᱷᱮᱜᱟᱨ ᱪᱤᱛᱟᱹᱨ ᱧᱮᱞ ᱧᱟᱢ ᱮᱱᱟ ᱥᱟᱦᱮᱵᱽᱜᱚᱸᱡᱽ ᱦᱚᱱᱚᱛ ᱨᱮᱭᱟᱜ ᱛᱟᱞᱡᱷᱟᱹᱨᱤ ᱯᱨᱚᱠᱷᱚᱸᱰ, ᱛᱟᱞᱡᱷᱟᱹᱨᱤ ᱯᱚᱧᱪᱟᱭᱮᱛ ᱨᱮᱭᱟᱜ ᱱᱤᱯᱩᱱᱤᱭᱟᱹ ᱨᱮᱱᱟᱜ ᱥᱟᱛ ᱜᱚᱴᱟᱝ ᱴᱚᱞᱟ ᱨᱮ, ᱡᱟᱦᱟᱸ ᱨᱮ ᱟᱹᱫᱤᱵᱟᱹᱥᱤ ᱜᱚᱜᱚ ᱦᱚᱲ ᱠᱚ ᱰᱤᱞᱟᱨ ᱪᱮᱛᱟᱱ ᱨᱮ ᱟᱨᱳᱯ ᱠᱚ ᱞᱟᱜᱟᱣ ᱠᱟᱫᱟ ᱡᱮ ᱨᱟᱥᱚᱱ ᱰᱤᱞᱟᱨ ᱵᱚᱵᱤᱛᱟ ᱢᱩᱨᱢᱩ ᱯᱟᱞᱚᱢᱮᱱ ᱯᱩᱱ ᱢᱟᱦᱟ ᱠᱷᱚᱱᱟᱜ ᱨᱟᱥᱚᱱ ᱵᱟᱭ ᱮᱢ ᱠᱟᱜ ᱞᱮᱭᱟ᱾ ᱛᱟᱞᱮ ᱪᱟᱣᱞᱮ ᱨᱮᱭᱟᱜ ᱫᱤᱠᱠᱟᱛ ᱠᱟᱱ ᱛᱟᱞᱮᱭᱟ, ᱵᱟᱭ ᱮᱢᱟᱣᱟᱞᱮ ᱠᱟᱱᱟ ᱪᱟᱣᱞᱮ᱾ ᱚᱠᱚᱭᱴᱟᱜ ᱰᱤᱞᱟᱨ ᱵᱟᱭ ᱮᱢᱟ ᱯᱮ ᱠᱟᱱᱟ? ᱵᱚᱵᱤᱛᱟ ᱠᱟᱱᱟᱭ᱾ ᱵᱚᱵᱤᱛᱟ ᱠᱟᱱᱟ? ᱦᱮᱸ᱾ ᱟᱯᱮ ᱚᱠᱟ ᱟᱹᱛᱩ ᱨᱮᱱ ᱠᱟᱱᱟ ᱯᱮ? ᱱᱤᱯᱟᱹᱱᱤᱭᱟᱹ᱾ ᱟᱨ ᱩᱱᱤ ᱰᱤᱞᱟᱨ ᱫᱚ ᱚᱠᱟ ᱨᱮᱱ ᱠᱟᱱᱟ? ᱦᱟᱹᱨᱤᱝᱠᱚᱲ᱾ ᱟᱪᱪᱷᱟ, ᱛᱤᱱᱟᱹᱜ ᱫᱤᱱ ᱠᱷᱚᱱ ᱪᱟᱣᱞᱮ ᱵᱟᱭ ᱮᱢᱟ ᱯᱮ ᱠᱟᱱᱟ? ᱦᱩᱭᱱᱟ ᱟᱭᱢᱟ ᱫᱤᱱ, 6 ᱢᱟᱹᱦᱱᱟᱹ ᱜᱮ᱾ 6 ᱢᱟᱹᱦᱱᱟᱹ ᱠᱷᱚᱱ? ᱟᱪᱪᱷᱟ, ᱪᱟᱣᱞᱮ ᱵᱟᱭ ᱟᱛᱟᱝ ᱯᱮ ᱪᱟᱞᱟᱜ ᱠᱟᱱᱟ, ᱭᱟ ᱯᱮ ᱠᱚᱭᱮ ᱠᱟᱱᱟ, ᱪᱮᱫ ᱮ ᱢᱮᱱᱫᱟ ᱩᱱᱤ ᱰᱤᱞᱟᱨ? ᱞᱟᱦᱟᱭ ᱢᱮᱛᱟᱣ ᱞᱮᱭᱟ ᱴᱤᱯᱟᱭ ᱯᱮ᱾ ᱦᱮᱸ᱾ ᱟᱪᱠᱟ ᱵᱟᱵᱟᱨ ᱫᱚᱢᱮ ᱴᱤᱯᱟ ᱦᱚᱪᱚ ᱞᱮᱭᱟ, ᱵᱟᱨ ᱫᱚᱢ ᱴᱤᱯᱟ ᱠᱟᱛᱮ ᱛᱟᱭᱚᱢ ᱛᱮ ᱢᱮᱱᱟ ᱜᱟᱯᱟ ᱦᱤᱡᱩᱜ ᱯᱮ᱾ ᱦᱮᱸ᱾ ᱤᱱᱟᱹ ᱠᱟᱛᱮ ᱟᱨᱦᱚᱸᱢ ᱪᱟᱞᱟᱣ ᱞᱮᱱᱠᱷᱟᱱ ᱢᱮᱱᱟ ᱛᱤᱦᱤᱧ ᱫᱚ ᱵᱟᱝ, ᱟᱨᱦᱚᱸ ᱜᱟᱯᱟ ᱦᱤᱡᱩᱜ ᱯᱮ᱾ ᱦᱮᱸ, ᱛᱟᱭᱚᱢ ᱛᱮᱫᱚ ᱵᱟᱨ ᱫᱤᱱ ᱞᱮ ᱡᱷᱩᱞᱟᱹᱣ ᱞᱮᱭᱟ, ᱛᱟᱭᱚᱢ ᱛᱮ ᱢᱮᱱᱟ ᱪᱟᱵᱟᱭᱮᱱᱟ ᱪᱟᱣᱞᱮ᱾ ᱟᱪᱪᱷᱟ, ᱱᱤᱭᱟᱹ ᱵᱤᱥᱚᱭ ᱛᱮ ᱡᱟᱦᱟᱸ ᱨᱮ ᱠᱟᱜᱚᱡᱽ ᱯᱮ ᱮᱢ ᱞᱮᱫᱟ ᱟᱨᱦᱚᱸ? ᱮᱢ ᱞᱮᱫᱟᱞᱮ, ᱱᱚᱸᱰᱮ ᱜᱮ ᱞᱟᱦᱟ ᱫᱚᱢ ᱞᱮ ᱦᱮᱡ ᱞᱮᱱᱟ᱾ ᱛᱚ ᱮᱢ ᱞᱮᱫᱟ, ᱠᱟᱹᱢᱤ ᱵᱟᱝ ᱦᱩᱭ ᱞᱮᱱ ᱛᱟᱯᱮᱭᱟ? ᱵᱟᱝ ᱦᱩᱭ ᱞᱮᱱ ᱛᱟᱞᱮᱭᱟ᱾ ᱱᱤᱝᱠᱟᱛᱮ ᱦᱚᱸᱜᱼᱚᱭ ᱟᱨᱦᱚᱸ ᱞᱮ ᱦᱮᱡ ᱟᱠᱟᱱᱟ᱾ ᱟᱛᱳ ᱨᱮᱱ ᱦᱚᱲ ᱠᱚᱣᱟᱜ ᱞᱟᱹᱭ ᱡᱮ ᱱᱩᱭ ᱨᱟᱥᱚᱱ ᱰᱤᱞᱟᱨ ᱵᱚᱵᱤᱛᱟ ᱢᱩᱨᱢᱩ ᱵᱤᱨᱩᱫᱷ ᱛᱮ ᱟᱞᱮ ᱟᱹᱰᱤ ᱫᱷᱟᱣ ᱜᱮ ᱟᱡ ᱞᱮ ᱞᱟᱹᱭ ᱠᱟᱫᱮ ᱛᱟᱦᱮᱱᱟ ᱡᱮ ᱞᱚᱜᱚᱱ ᱨᱟᱥᱚᱱ ᱮᱢᱟ ᱞᱮᱢᱟᱭ, ᱢᱮᱱᱠᱷᱟᱱ ᱟᱞᱮ ᱨᱟᱥᱚᱱ ᱵᱟᱭ ᱮᱢ ᱠᱟᱜ ᱞᱮᱭᱟ ᱟᱨ ᱩᱱᱤᱭᱟᱜ ᱵᱤᱨᱩᱫᱷ ᱛᱮᱜᱮ ᱟᱞᱮ ᱱᱤᱛ ᱥᱟᱦᱮᱵᱽᱜᱚᱸᱡᱽ ᱰᱤᱥᱤ ᱴᱷᱮᱱ ᱞᱮ ᱱᱟᱹᱞᱤᱥ ᱠᱮᱫᱟ᱾ ᱦᱮᱸ, ᱰᱤᱥᱤ ᱴᱷᱮᱡ ᱞᱮ ᱦᱮᱡ ᱟᱠᱟᱱᱟ᱾ ᱟᱫᱚ ᱰᱤᱥᱤ ᱪᱮᱫ ᱯᱮ ᱢᱮᱛᱟᱭᱟ? ᱟᱞᱮ ᱰᱤᱥᱤ ᱞᱮ ᱢᱮᱛᱟᱣᱟᱭᱟ ᱵᱚᱞᱮ ᱟᱱᱟᱡᱽ ᱵᱟᱞᱮ ᱧᱟᱢ ᱮᱫᱟ, ᱟᱫᱚ ᱪᱮᱫ ᱞᱮᱠᱟ ᱦᱩᱭᱩᱜᱼᱟ? ᱵᱟᱠᱷᱟᱡ ᱫᱚ ᱠᱟᱨᱰ ᱫᱚ ᱟᱢ ᱜᱮᱞᱮ ᱮᱢ ᱦᱚᱴᱚ ᱟᱢᱟ᱾ ᱪᱤᱠᱟᱹᱭᱟᱞᱮ ᱠᱟᱨᱰ ᱫᱚᱦᱚ ᱠᱟᱛᱮ? ᱟᱨ ᱵᱷᱳᱴ ᱦᱚᱸ ᱵᱟᱞᱮ ᱫᱚᱦᱚᱭᱟ᱾ ᱟᱞᱮ ᱫᱚ ᱱᱤᱛᱚᱜ ᱫᱚᱞᱮ ᱧᱟᱢ ᱠᱷᱟᱡ, ᱟᱛᱟᱝ ᱠᱷᱟᱡ ᱫᱚ ᱦᱟᱹᱱᱤ ᱤᱭᱟᱹ ᱴᱷᱮᱡ, ᱢᱟᱱᱚᱡᱽ ᱴᱷᱮᱡ᱾ ᱟᱛᱳ ᱨᱮᱱ ᱦᱚᱲ ᱠᱚᱣᱟᱜ ᱱᱚᱣᱟ ᱦᱚᱸ ᱞᱟᱹᱭ ᱡᱮ ᱱᱚᱣᱟ ᱡᱟᱦᱟᱸ ᱮᱴᱠᱮᱴᱚᱬᱮ ᱟᱞᱮ ᱪᱮᱛᱟᱱ ᱨᱮ ᱦᱩᱭᱩᱜ ᱠᱟᱱᱟ, ᱱᱚᱣᱟ ᱮᱴᱠᱮᱴᱚᱬᱮ ᱵᱟᱵᱚᱫ ᱛᱮ ᱟᱞᱮ ᱡᱤᱞᱟ ᱯᱨᱚᱥᱟᱥᱚᱱ ᱴᱷᱮᱱ ᱦᱚᱸᱞᱮ ᱞᱟᱹᱞᱤᱥ ᱞᱮᱫᱟ, ᱢᱮᱱᱠᱷᱟᱱ ᱱᱚᱣᱟ ᱨᱮᱭᱟᱜ ᱥᱚᱢᱟᱫᱷᱟᱱ ᱱᱤᱛ ᱦᱟᱹᱵᱤᱡ ᱛᱮ ᱵᱟᱝ ᱯᱩᱨᱟᱹᱣ ᱟᱠᱟᱱ ᱛᱟᱞᱮᱭᱟ᱾ ᱟᱪᱪᱷᱟ, ᱱᱤᱛ ᱠᱟᱜᱚᱡᱽ ᱮᱢ ᱯᱮ ᱦᱮᱡ ᱠᱟᱱᱟ, ᱚᱠᱟ ᱨᱮᱯᱮ ᱦᱮᱡ ᱠᱟᱱᱟ? ᱱᱚᱰᱮ ᱮᱱᱛᱮᱫ ᱤᱭᱟᱹ ᱴᱷᱮᱡ, DC᱾ DC ᱴᱷᱮᱡ ᱯᱮ ᱦᱮᱡ ᱠᱟᱱᱟ? ᱦᱮᱸ᱾ ᱦᱮᱡ ᱠᱟᱱᱟ, ᱟᱫᱚ ᱩᱱᱤ ᱪᱮᱫ ᱯᱮ ᱢᱮᱛᱟᱣᱟᱭᱟ? ᱦᱮᱡ ᱠᱟᱛᱮ ᱪᱮᱫ ᱯᱮ ᱠᱷᱚᱡᱚᱜ ᱠᱟᱱᱟ ᱯᱮ? ᱪᱮᱫ ᱪᱟᱣᱞᱮ ᱵᱚᱞᱮ ᱵᱟᱞᱮ ᱧᱟᱢ ᱮᱫᱟ᱾ ᱪᱟᱣᱞᱮ ᱯᱮ ᱢᱮᱱᱫᱟ? ᱦᱮᱸ᱾ ᱟᱯᱮ ᱰᱤᱞᱟᱨ ᱚᱠᱟᱨᱮ ᱪᱮᱧᱡᱽ ᱯᱮ ᱢᱮᱱᱫᱟ? ᱦᱮᱸ, ᱦᱮᱸ᱾ ᱵᱚᱫᱚᱞ ᱯᱮ ᱢᱮᱱᱫᱟ? ᱦᱮᱸ, ᱵᱚᱫᱚᱞ ᱞᱮ ᱢᱮᱱᱫᱟ᱾ ᱵᱚᱫᱚᱞ ᱮᱭᱟᱞᱮ᱾ ᱟᱪᱪᱷᱟ, ᱤᱱᱟᱹᱜ ᱫᱤᱱ ᱠᱷᱚᱱ ᱵᱟᱝ ᱠᱟᱹᱢᱤ ᱦᱩᱭᱮᱱ ᱛᱟᱯᱮᱭᱟ, ᱱᱤᱛ ᱵᱷᱳᱴ ᱨᱮᱭᱟᱜ ᱥᱤᱡᱮᱱ ᱦᱮᱡ ᱮᱱᱟ, ᱪᱮᱫ ᱢᱮᱱ ᱜᱚᱴᱟ ᱫᱟᱢ? ᱟᱞᱮ ᱵᱟᱞᱮ ᱮᱢᱟ ᱛᱮ ᱵᱷᱳᱴ ᱵᱟᱞᱮ ᱫᱚᱦᱚᱭᱟ᱾ ᱦᱮᱸ, ᱵᱷᱳᱴ ᱵᱟᱞᱮ ᱧᱟᱢᱮᱫ ᱠᱟᱱ ᱪᱤᱠᱟᱹ ᱛᱮᱞᱮ ᱫᱚᱦᱚᱭᱟ? ᱟᱛᱳ ᱨᱮᱱ ᱦᱚᱲ ᱠᱚᱣᱟᱜ ᱱᱚᱣᱟ ᱦᱚᱸ ᱞᱟᱹᱭ ᱡᱮ ᱨᱟᱥᱚᱱ ᱰᱤᱞᱟᱨ ᱫᱚ ᱨᱟᱥᱚᱱ ᱫᱚᱭ ᱟᱹᱜᱩᱭᱮᱫ ᱠᱟᱱᱟ, ᱢᱮᱱᱠᱷᱟᱱ ᱚᱱᱟ ᱨᱟᱥᱚᱱ ᱨᱮᱭᱟᱜ ᱪᱟᱣᱞᱮ ᱟᱞᱮ ᱵᱟᱞᱮ ᱧᱟᱢᱮᱫ ᱠᱟᱱᱟ᱾ ᱟᱨ ᱱᱚᱣᱟ ᱡᱟᱦᱟᱸ ᱮᱴᱠᱮᱴᱚᱬᱮ ᱟᱞᱮ ᱴᱷᱮᱱ ᱦᱩᱭᱩᱜ ᱠᱟᱱᱟ, ᱱᱚᱣᱟ ᱮᱴᱠᱮᱴᱚᱬᱮ ᱵᱟᱵᱚᱫ ᱛᱮ ᱟᱞᱮ ᱡᱤᱞᱟ ᱯᱨᱚᱥᱟᱥᱚᱱ ᱞᱮ ᱞᱟᱹᱭ ᱟᱠᱟᱫᱮᱭᱟ, ᱢᱮᱱᱠᱷᱟᱱ ᱱᱚᱣᱟ ᱨᱮᱭᱟᱜ ᱥᱚᱢᱟᱫᱷᱟᱱ ᱱᱤᱛ ᱦᱟᱹᱵᱤᱡ ᱛᱮ ᱵᱟᱝ ᱦᱩᱭ ᱟᱠᱟᱱᱟ᱾ ᱟᱞᱮ ᱫᱚᱞᱮ ᱱᱚᱣᱟ ᱞᱮ ᱴᱷᱟᱹᱣᱠᱟᱹ ᱟᱠᱟᱫᱼᱟ ᱡᱮ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ ᱟᱞᱮ ᱵᱷᱳᱴ ᱫᱚ ᱵᱟᱝ ᱞᱮ ᱜᱤᱰᱤᱭᱟ᱾ ᱱᱚᱰᱮ DC ᱴᱷᱮᱡ ᱞᱮ ᱦᱮᱡ ᱞᱮᱱᱟ᱾ DC ᱴᱷᱮᱡ ᱠᱟᱜᱚᱡᱽ ᱮᱢ? ᱦᱮᱸ, ᱠᱟᱜᱚᱡᱽ ᱮᱢ᱾ ᱚ, ᱛᱚ ᱚᱸᱰᱮ DC ᱫᱚ ᱪᱮᱫ ᱯᱮ ᱢᱮᱛᱟᱣ ᱫᱮᱭᱟ? ᱟᱹᱣᱨᱤ ᱞᱮ ᱧᱟᱯᱟᱢᱮᱭᱟ᱾ ᱟᱫᱚ ᱠᱟᱜᱚᱡᱽ ᱯᱮ ᱮᱢ ᱠᱮᱫᱟ? ᱦᱮᱸ, ᱟᱹᱣᱨᱤ ᱞᱮ ᱮᱢᱟ, ᱱᱩᱭ ᱵᱚᱲᱟ ᱵᱟᱹᱵᱩ ᱞᱮ ᱧᱟᱯᱟᱢ ᱠᱟᱫᱮᱭᱟ᱾ ᱚ, ᱛᱚ ᱩᱱᱤ DC ᱠᱟᱜᱚᱡᱽ ᱮᱢ ᱠᱟᱛᱮ ᱪᱮᱫ ᱯᱮ ᱢᱮᱱᱟ? ᱪᱮᱫ ᱞᱮ ᱢᱮᱱᱟ, ᱪᱟᱣᱞᱮ ᱵᱟᱞᱮ ᱧᱟᱢ ᱮᱫᱟ᱾ ᱪᱟᱣᱞᱮ ᱵᱟᱯᱮ ᱧᱟᱢ ᱮᱫᱟ? ᱦᱮᱸ᱾ ᱟᱫᱚ ᱪᱮᱫ ᱰᱤᱞᱟᱨ ᱯᱮ ᱪᱮᱧᱡᱽ ᱞᱟᱹᱜᱤᱫ? ᱰᱤᱞᱟᱨ ᱯᱮ ᱪᱮᱧᱡᱽ ᱟᱭᱟ ᱞᱮ᱾ ᱱᱩᱭ ᱰᱤᱞᱟᱨ ᱴᱷᱮᱱ ᱫᱚ ᱤᱱᱟᱹ ᱜᱮᱞᱮ ᱟᱛᱟᱝᱟ᱾ ᱟᱪᱪᱷᱟ, ᱱᱤᱱᱟᱹᱜ ᱫᱤᱱ ᱠᱷᱚᱱ ᱟᱯᱮᱭᱟᱜ ᱱᱤᱝᱠᱟ ᱥᱚᱢᱚᱥᱥᱟ ᱦᱩᱭᱩᱜ ᱠᱟᱱᱟ, ᱦᱮᱸ᱾ ᱵᱷᱳᱴ ᱨᱮᱭᱟᱜ ᱥᱤᱡᱤᱱ ᱠᱟᱱᱟ᱾ ᱦᱮᱸ᱾ ᱟᱫᱚ ᱵᱷᱳᱴ ᱨᱮ ᱪᱮᱫ ᱟᱯᱮᱭᱟᱜ ᱢᱮᱱ ᱡᱚᱝ ᱠᱟᱱᱟ? ᱟᱞᱮ ᱵᱷᱳᱴ ᱫᱚ, ᱵᱷᱳᱴ ᱦᱚᱸ ᱵᱟᱞᱮ ᱫᱚᱦᱚᱭᱟ ᱛᱚ, ᱪᱟᱣᱞᱮ ᱵᱟᱞᱮ ᱧᱟᱢᱮᱫ ᱠᱟᱱ ᱠᱷᱟᱡ ᱫᱚ᱾ ᱚᱱᱟ ᱠᱟᱨᱰ ᱦᱚᱸᱞᱮ ᱫᱚᱦᱚ ᱦᱚᱴᱚ ᱠᱟᱜᱼᱟ ᱵᱚᱨᱪᱚᱝ, ᱵᱟᱞᱮ ᱧᱟᱢ ᱫᱚ ᱪᱟᱣᱞᱮ ᱠᱟᱨᱰ ᱦᱚᱸᱞᱮ ᱫᱚᱦᱚ ᱦᱚᱴᱚ ᱠᱟᱜᱼᱟ᱾ DC ᱴᱷᱮᱡ ᱜᱮᱞᱮ ᱫᱚᱦᱚ ᱦᱚᱴᱚ ᱠᱟᱜᱼᱟ ᱠᱟᱨᱰ ᱦᱚᱸ᱾ ᱪᱮᱫ ᱵᱟᱠᱷᱟᱡ ᱪᱟᱣᱞᱮ ᱵᱟᱞᱮ ᱧᱟᱢ ᱫᱚ ᱪᱮᱫ ᱚᱱᱟ ᱠᱟᱨᱰ ᱫᱚᱦᱚ ᱠᱟᱛᱮ ᱯᱷᱟᱭᱫᱟ ᱟᱞᱮ? ᱡᱟᱦᱟᱱᱟᱜ ᱯᱷᱟᱭᱫᱟ ᱜᱮ ᱵᱟᱹᱱᱩᱜᱼᱟ ᱛᱚ ᱚᱱᱟ ᱠᱟᱨᱰ ᱨᱮ᱾ ᱪᱟᱣᱞᱮ ᱞᱮ ᱧᱟᱢ ᱠᱷᱟᱡ ᱢᱟ ᱫᱚᱦᱚ ᱠᱮᱭᱟ ᱞᱮ ᱠᱟᱨᱰ, ᱪᱟᱣᱞᱮ ᱵᱟᱞᱮ ᱧᱟᱢ ᱫᱚ ᱚᱠᱟᱴᱟᱜ ᱞᱮ ᱫᱚᱦᱚ ᱠᱟᱜᱼᱟ ᱚᱱᱟ ᱠᱟᱨᱰ? ᱩᱱ ᱰᱤᱞᱟᱨ ᱴᱷᱮᱱ ᱢᱟᱞᱮ ᱪᱟᱞᱟᱜ ᱠᱟᱱ ᱢᱟ ᱪᱟᱣᱞᱮ ᱵᱟᱹᱱᱩᱜ᱾ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮᱜᱮ ᱱᱤᱛ ᱢᱳᱫᱤ ᱥᱚᱨᱠᱟᱨ ᱟᱨ ᱵᱟᱝ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱟᱹᱰᱤ ᱫᱷᱟᱣ ᱜᱮ ᱨᱟᱥᱚᱱ ᱮᱢ ᱨᱮᱭᱟᱜ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ᱾ ᱱᱤᱛ ᱟᱛᱳ ᱨᱮᱱ ᱦᱚᱲ ᱠᱚ ᱨᱟᱥᱚᱱ ᱪᱮᱛᱟᱱ ᱨᱮᱜᱮ ᱡᱟᱹᱥᱛᱤ ᱠᱟᱭᱛᱮ ᱠᱚ ᱵᱷᱚᱨᱥᱟᱜ ᱠᱟᱱᱟ᱾ ᱠᱩᱠᱞᱤ ᱱᱚᱣᱟ ᱨᱟᱠᱟᱵᱚᱜ ᱠᱟᱱᱟ ᱡᱮ ᱱᱩᱠᱩ ᱡᱟᱦᱟᱸ ᱟᱛᱳ ᱴᱚᱴᱷᱟ ᱨᱮᱱ ᱦᱚᱲ ᱡᱟᱦᱟᱸᱭ ᱪᱟᱥᱵᱟᱥ ᱠᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱛᱟᱦᱮᱱᱟ, ᱢᱮᱱᱠᱷᱟᱱ ᱱᱤᱛ ᱨᱟᱥᱚᱱ ᱪᱮᱛᱟᱱ ᱨᱮᱜᱮ ᱵᱷᱚᱨᱥᱟ ᱦᱩᱭᱩᱜ ᱠᱟᱱ ᱛᱟᱠᱚᱣᱟ᱾ ᱟᱫᱚ ᱪᱮᱫ ᱥᱚᱨᱠᱟᱨ ᱯᱟᱦᱴᱟ ᱠᱷᱚᱱᱟᱜ ᱱᱩᱠᱩ ᱡᱟᱦᱟᱸ ᱟᱛᱳ ᱦᱚᱲ ᱨᱟᱥᱚᱱ ᱠᱚ ᱮᱢᱟ ᱠᱚ ᱠᱟᱱᱟ, ᱱᱚᱣᱟ ᱨᱮ ᱟᱛᱳ ᱨᱮᱱ ᱦᱚᱲ ᱠᱚᱣᱟᱜ ᱞᱟᱵᱷ ᱦᱩᱭᱩᱜ ᱠᱟᱱᱟ ᱥᱮ ᱟᱛᱳ ᱦᱚᱲ ᱠᱩᱲᱤᱭᱟᱹ ᱠᱚ ᱵᱮᱱᱟᱣᱮᱫ ᱠᱚᱣᱟ? ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ TV᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾